ᱯᱷᱟᱥᱴ ᱨᱮ ᱱᱮ ᱩᱫᱩᱜᱟ ᱪᱮᱫ ᱛᱟᱦᱮᱸ ᱪᱮᱫ ᱛᱟᱦᱮᱸ ᱠᱟᱱᱟ? ᱮᱠᱴᱤᱝ ᱪᱮᱫ ᱛᱟᱦᱮᱸ ᱠᱟᱱᱟ ᱢᱟᱱᱮ? ᱯᱷᱟᱥᱴ ᱨᱮᱫᱚ ᱚᱱᱠᱟ ᱛᱟᱦᱮᱸ ᱠᱟᱱᱟ, ᱚᱱᱠᱟ ᱛᱟᱦᱮᱸ ᱠᱟᱱᱟ, ᱤᱱᱟᱹ ᱯᱚᱨᱮ ᱱᱚᱝᱠᱟ ᱛᱟᱦᱮᱸ ᱠᱟᱱᱟ, ᱤᱱᱟᱹ ᱯᱚᱨᱮ ᱱᱚᱝᱠᱟ ᱛᱟᱦᱮᱸ ᱠᱟᱱᱟ᱾ ᱥᱟᱱᱟᱢ ᱠᱚ ᱡᱚᱦᱟᱨ ᱜᱮ᱾ ᱛᱚᱵᱮ ᱛᱤᱦᱤᱧ ᱥᱮ ᱱᱤᱛᱚᱜ ᱢᱤᱫᱴᱮᱡ ᱟᱨᱦᱚᱸ ᱢᱤᱫᱴᱮᱡ ᱜᱮᱢ ᱵᱚᱱ ᱧᱮᱞᱟ, ᱟᱨ ᱱᱚᱣᱟ ᱫᱚ ᱟᱹᱰᱤ ᱤᱱᱴᱟᱨᱮᱥᱴᱤᱝ ᱜᱮᱢ ᱠᱟᱱᱟ᱾ ᱟᱨ ᱱᱚᱜᱼᱚᱭ ᱤᱧ ᱛᱟᱭᱚᱢ ᱨᱮᱯᱮ ᱧᱮᱞᱮᱫ ᱠᱚ ᱭᱩᱛᱷ ᱠᱚ ᱞᱟᱭᱤᱱ ᱴᱷᱤᱠ ᱠᱟᱱᱟ ᱠᱚ, ᱟᱨ ᱱᱚᱣᱟ ᱜᱮᱢ ᱫᱚ ᱟᱹᱰᱤ ᱤᱱᱴᱟᱨᱮᱥᱴᱤᱝ ᱜᱮ ᱦᱩᱭᱩᱜᱼᱟ᱾ ᱟᱫᱚ ᱫᱮᱞᱟ ᱱᱚᱣᱟ ᱜᱮᱢ ᱦᱚᱸᱵᱚᱱ ᱧᱮᱞ ᱠᱟᱜ ᱨᱮᱜᱮ᱾ ᱛᱚᱵᱮ ᱦᱚᱸᱭ ᱯᱮ ᱧᱮᱞ ᱠᱟᱜ, ᱱᱩᱭ ᱫᱚ ᱜᱮᱢ ᱪᱮᱫ ᱞᱮᱠᱟ ᱦᱩᱭᱩᱜᱼᱟ ᱚᱱᱟᱭ ᱪᱮᱫ ᱟᱭ ᱠᱟᱱᱟ᱾ ᱟᱨ ᱱᱚᱣᱟ ᱨᱮᱭᱟᱜ ᱜᱮᱢ ᱫᱚ ᱱᱚᱜᱼᱚ ᱱᱚᱣᱟ ᱥᱤᱥᱴᱮᱢ ᱠᱟᱱ ᱜᱮᱭᱟ᱾ ᱟᱫᱚ ᱫᱮᱞᱟ ᱱᱟᱦᱟᱜ ᱢᱩᱪᱟᱹᱫ ᱫᱷᱟᱹᱵᱤᱡ ᱵᱚᱱ ᱧᱮᱞᱟ ᱛᱤᱱᱟᱹᱜ ᱤᱱᱴᱟᱨᱮᱥᱴᱤᱝ ᱦᱩᱭᱩᱜ ᱠᱟᱱᱟ᱾ ᱱᱚᱜᱼᱚᱭ ᱪᱮᱫ ᱟᱭ ᱠᱟᱱᱟ᱾ ᱢᱟ᱾ ᱦᱳᱭ, ᱩᱱᱤ ᱦᱚᱦᱚᱣᱟᱭ ᱢᱮ, ᱜᱟᱹᱫᱩᱭᱟᱭ ᱢᱮ᱾ ᱟᱨ ᱞᱟᱹᱭᱟᱭ ᱢᱮ᱾ ᱦᱳᱭ, ᱟᱢ ᱫᱚ ᱦᱤᱡᱩᱜ ᱢᱮ ᱱᱚᱛᱮ᱾ ᱢᱟ, ᱦᱮᱡ ᱧᱚᱜᱚᱜ ᱢᱮ ᱱᱚᱛᱮ᱾ ᱟᱞᱚᱢ ᱞᱟᱹᱭᱟ᱾ ᱤᱱᱟᱹᱜ ᱜᱮᱭᱟ᱾ ᱟᱞᱚᱯᱮ ᱞᱟᱹᱭ, ᱩᱱᱤ ᱪᱮᱫ ᱞᱮᱠᱟᱭ ᱞᱟᱹᱭᱟ ᱚᱱᱠᱟ ᱜᱮ ᱞᱟᱹᱭ ᱦᱚᱪᱚᱣᱟ᱾ ᱦᱳᱭ, ᱢᱟ, ᱦᱟᱹᱱᱤ ᱮᱴᱟᱜ ᱞᱟᱹᱭ ᱢᱮ᱾ ᱜᱟᱹᱫᱩᱭᱟᱭ ᱢᱮ᱾ ᱟᱹᱰᱤ ᱰᱷᱮᱨ ᱠᱚ ᱞᱟᱭᱤᱱ ᱠᱟᱱᱟ᱾ ᱟᱞᱚᱯᱮ ᱞᱟᱸᱫᱟ ᱟᱠᱚᱣᱟ᱾ ᱚᱱᱠᱟ ᱜᱮᱠᱚ ᱤᱭᱟᱹᱭᱟ᱾ ᱱᱚᱛᱮ ᱱᱚᱛᱮᱱᱟᱜ ᱜᱮᱢ ᱜᱮ᱾ ᱟᱫᱚ ᱱᱚᱣᱟ ᱜᱮᱢ ᱫᱚ ᱛᱷᱚᱲᱟ ᱡᱤᱞᱤᱧ ᱧᱚᱜ ᱜᱮᱭᱟ, ᱮᱱᱦᱚᱸ ᱢᱩᱪᱟᱹᱫ ᱫᱷᱟᱹᱵᱤᱡ ᱵᱚᱱ ᱧᱮᱞᱟ ᱟᱨ ᱢᱩᱪᱟᱹᱫ ᱨᱮ ᱧᱮᱞ ᱠᱟᱛᱮ ᱜᱮᱵᱚᱱ ᱵᱩᱡᱷᱟᱹᱣ ᱫᱟᱲᱮᱭᱟᱜᱼᱟ ᱵᱚᱞᱮ ᱪᱮᱫ ᱠᱟᱱᱟ ᱢᱮᱱᱛᱮ᱾ ᱱᱩᱭ ᱠᱚᱭᱚᱜ ᱮᱢ, ᱠᱚᱭᱚᱜ ᱮᱢ᱾ ᱠᱚᱭᱚᱜ ᱮᱢ, ᱱᱩᱭ ᱱᱚᱛᱮ, ᱱᱚᱛᱮ, ᱦᱟᱯᱳᱭ, ᱦᱟᱯᱳᱭ, ᱦᱟᱯᱳᱭ᱾ ᱱᱩᱭ ᱪᱮᱫ ᱞᱟᱹᱭᱟᱢ ᱠᱟᱱᱟ ᱚᱱᱟ ᱠᱚᱭᱚᱜ ᱮᱢ᱾ ᱠᱚᱭᱚᱜ ᱞᱟᱦᱟᱭ ᱢᱮ ᱚᱱᱛᱮ, ᱟᱹᱪᱩᱨ ᱩᱛᱟᱹᱨᱚᱜ ᱦᱩᱭᱩᱜ ᱛᱟᱢᱟ ᱟᱢ ᱫᱚ᱾ ᱦᱳᱭ ᱢᱟ᱾ ᱦᱮᱸ, ᱢᱟ᱾ ᱦᱳᱭ᱾ ᱩᱱᱤ ᱜᱟᱹᱫᱩ ᱮᱢ᱾ ᱦᱳᱭ, ᱟᱢ ᱟᱹᱪᱩᱨᱚᱜ ᱢᱮ᱾ ᱦᱮᱸ, ᱟᱯᱮ ᱫᱚ ᱵᱷᱟᱸᱜᱟᱣ ᱯᱮ᱾ ᱟᱯᱮ ᱫᱚ ᱚᱪᱚᱜᱚᱜ ᱯᱮ᱾ ᱦᱮᱸ, ᱢᱟ, ᱦᱟᱹᱱᱤ ᱜᱟᱹᱫᱩᱭᱟᱭ ᱢᱮ, ᱟᱢ ᱱᱚᱛᱮ᱾ ᱟᱢ ᱞᱟᱹᱭᱟᱭ ᱢᱮ᱾ ᱟᱢ ᱩᱰᱩᱠᱚᱜ ᱢᱮ᱾ ᱦᱮᱸ, ᱩᱱᱤ ᱜᱟᱹᱫᱩᱭ ᱟᱹᱪᱩᱨᱮᱱ᱾ ᱟᱯᱮ᱾ ᱟᱢ ᱚᱠᱟᱴᱟᱜ ᱮᱢ ᱪᱮᱫ ᱠᱮᱫᱟ, ᱚᱠᱟᱴᱟᱜ ᱞᱟᱹᱭᱟᱫ ᱢᱮ ᱚᱱᱟ? ᱚᱠᱟᱴᱟᱜ ᱞᱟᱹᱭᱟᱫ ᱢᱮ ᱛᱟᱦᱮᱸᱫ ᱚᱱᱟ ᱞᱟᱹᱭ᱾ ᱢᱟ, ᱟᱢ ᱫᱚ ᱦᱟᱹᱱᱤ ᱞᱟᱹᱭᱟᱭ ᱢᱮ᱾ ᱴᱷᱤᱠ ᱜᱮᱭᱟ᱾ ᱢᱟ, ᱢᱚᱡᱽ ᱜᱮᱭᱟ᱾ ᱟᱹᱪᱩᱨ ᱩᱛᱟᱹᱨᱚᱜ ᱢᱮ ᱥᱮ ᱢᱚᱡᱽ ᱛᱮ᱾ ᱟᱹᱪᱩᱨ ᱩᱛᱟᱹᱨ ᱦᱳᱭ, ᱯᱩᱨᱟᱹ᱾ ᱞᱟᱥᱴ ᱨᱮ ᱦᱟᱸᱜ ᱚᱱᱟ ᱫᱚ᱾ ᱵᱟᱝ ᱵᱚᱱᱫᱚᱜᱼᱟ᱾ ᱯᱷᱟᱥᱴ ᱨᱮ ᱚᱠᱚᱭ ᱛᱟᱦᱮᱸ ᱠᱟᱱᱟ? ᱫᱤᱥᱟᱹ ᱠᱟᱜ ᱢᱮ, ᱦᱮᱸ᱾ ᱦᱮᱸ᱾ ᱦᱟᱹᱱᱤ ᱛᱟᱦᱮᱸ ᱠᱟᱱᱟ᱾ ᱚᱱᱟ ᱜᱮ ᱪᱟᱞᱟᱜᱼᱟ᱾ ᱪᱮᱫᱟᱜ ᱵᱟᱝ? ᱟᱞᱚᱯᱮ ᱠᱚᱭᱚᱜᱟ, ᱟᱞᱚᱯᱮ ᱠᱚᱭᱚᱜᱟ᱾ ᱛᱟᱭᱚᱢ ᱥᱮᱫ ᱫᱚ ᱟᱞᱚᱯᱮ ᱠᱚᱭᱚᱜᱟ᱾ ᱪᱟᱵᱟᱣ ᱠᱟᱱᱟ ᱯᱮ ᱦᱟᱸᱜ᱾ ᱦᱟᱹᱱᱤ ᱞᱟᱹᱭ ᱢᱮ, ᱞᱟᱹᱭ ᱢᱮ᱾ ᱯᱷᱟᱥᱴ ᱨᱮᱱ ᱚᱠᱚᱭ ᱛᱟᱦᱮᱸ ᱠᱟᱱᱟ? ᱯᱷᱟᱥᱴ ᱨᱮᱱ? ᱩᱫᱩᱜ ᱟᱭ ᱢᱮ, ᱪᱮᱫ ᱞᱮᱠᱟ? ᱟᱢ ᱩᱫᱩᱜ ᱟᱭ ᱢᱮ, ᱟᱢ ᱫᱚ ᱩᱛᱟᱹᱨ᱾ ᱪᱮᱫ ᱞᱮᱠᱟ? ᱪᱮᱫ ᱞᱮᱠᱟ ᱧᱟᱢ ᱠᱮᱫᱟ ᱞᱟᱥᱴ ᱨᱮ? ᱢᱟ ᱟᱫᱚ ᱞᱟᱹᱭᱟᱭ ᱢᱮ᱾ ᱦᱮᱸ, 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 ᱢᱟ ᱟᱢ᱾ ᱱᱩᱭ ᱯᱷᱟᱥᱴ ᱨᱮᱱᱮ ᱩᱫᱩᱜᱟ, ᱪᱮᱫ ᱛᱟᱦᱮᱸ ᱪᱮᱫ ᱛᱟᱦᱮᱸ ᱠᱟᱱᱟ? ᱮᱠᱴᱤᱝ ᱪᱮᱫ ᱛᱟᱦᱮᱸ ᱠᱟᱱᱟ ᱢᱟᱱᱮ? ᱯᱷᱟᱥᱴ ᱨᱮᱫᱚ ᱚᱱᱠᱟ ᱛᱟᱦᱮᱸ ᱠᱟᱱᱟ, ᱚᱱᱠᱟ ᱛᱟᱦᱮᱸ ᱠᱟᱱᱟ, ᱤᱱᱟᱹ ᱯᱚᱨᱮ ᱱᱚᱝᱠᱟ ᱛᱟᱦᱮᱸ ᱠᱟᱱᱟ, ᱤᱱᱟᱹ ᱯᱚᱨᱮ ᱱᱚᱝᱠᱟ ᱛᱟᱦᱮᱸ ᱠᱟᱱᱟ᱾ ᱤᱱᱟᱹ ᱰᱷᱮᱨ ᱡᱤᱱᱤᱥ ᱛᱟᱦᱮᱸ ᱠᱟᱱᱟ ᱠᱷᱟᱹᱞᱤ ᱦᱚᱸ᱾ ᱚᱱᱠᱟ ᱜᱮ ᱦᱟᱱᱛᱮ ᱦᱩᱭᱩᱜ ᱞᱟᱹᱜᱤᱫ᱾ ᱟᱫᱚ ᱦᱚᱸᱜᱼᱚᱭ ᱱᱚᱣᱟ ᱨᱮᱱᱟᱜ ᱦᱚᱸᱯᱮ ᱵᱟᱰᱟᱭ ᱜᱮᱭᱟ ᱦᱟᱸᱜ᱾ ᱢᱟᱱᱮ ᱫᱚ ᱪᱮᱫ, ᱠᱟᱛᱷᱟ ᱪᱮᱫ ᱞᱮᱠᱟ ᱵᱚᱫᱚᱞ ᱪᱟᱞᱟᱜᱼᱟ ᱦᱟᱹᱱᱤ ᱱᱟᱹᱭ ᱴᱷᱮᱡ ᱠᱷᱚᱱ᱾ ᱡᱮ ᱱᱟ ᱱᱩᱭ ᱴᱷᱮᱡ ᱠᱟᱛᱷᱟ ᱪᱚᱝ ᱪᱮᱫ ᱞᱮᱠᱟ ᱛᱟᱦᱮᱸ ᱠᱟᱱᱟ, ᱦᱟᱹᱱᱤ ᱫᱚᱭ ᱞᱟᱹᱭ ᱠᱮᱫᱟ ᱦᱤᱱᱫᱟ, ᱦᱟᱹᱱᱤ ᱪᱚᱝ ᱦᱟᱱᱠᱟ ᱦᱟᱱᱠᱟ, ᱦᱟᱹᱱᱤᱭᱟᱜ ᱠᱟᱛᱷᱟᱭ ᱟᱸᱡᱚᱢ ᱠᱮᱫᱟ, ᱦᱟᱹᱱᱤ ᱴᱷᱮᱡ ᱞᱟᱹᱭ ᱠᱮᱫᱟ, ᱩᱱᱤ ᱫᱚ ᱟᱨᱦᱚᱸ ᱡᱩᱫᱟᱹ ᱧᱚᱜ, ᱦᱟᱹᱱᱤ ᱪᱚᱝ ᱦᱟᱱᱠᱟ ᱱᱟᱝᱠᱟ᱾ ᱢᱟᱱᱮ ᱫᱚ ᱪᱮᱫ ᱠᱟᱛᱷᱟ ᱚᱠᱟᱴᱟᱜ, ᱢᱟᱱᱮ ᱪᱮᱫ ᱛᱤᱱᱟᱹᱜ ᱵᱚᱫᱚᱞ ᱪᱟᱞᱟᱜᱼᱟ, ᱤᱱᱟᱹ ᱜᱮ ᱛᱟᱦᱮᱸ ᱠᱟᱱᱟ ᱜᱮᱢ ᱫᱚ᱾